ᱡᱚᱦᱟᱨ ᱥᱟᱱᱟᱢ ᱠᱚ᱾ ᱱᱚᱜᱼᱚᱭ ᱟᱹᱫᱤᱵᱟᱹᱥᱤ ᱢᱮᱞᱟ ᱨᱮ ᱦᱮᱡ ᱥᱮᱴᱮᱨ ᱦᱩᱭ ᱠᱟᱱᱟ᱾ ᱱᱚᱰᱮ ᱟᱵᱚ ᱱᱚᱣᱟ ᱢᱚᱬᱮ ᱥᱩᱛᱟᱹᱢ ᱞᱩᱜᱽᱲᱤ ᱜᱟᱫᱟᱱ ᱫᱚᱠᱟᱱ ᱟᱠᱟᱫ ᱠᱚ, ᱩᱱᱠᱩ ᱴᱷᱮᱱ ᱦᱮᱡ ᱠᱟᱛᱮ ᱵᱚᱱ ᱵᱟᱲᱟᱭ ᱞᱮᱜᱮ ᱪᱮᱫ ᱠᱚ ᱱᱚᱰᱮ ᱧᱟᱢᱚᱜ ᱠᱟᱱᱟ᱾ ᱫᱮᱞᱟ ᱵᱚᱱ ᱚᱱᱠᱟ ᱞᱮᱠᱟ᱾ ᱜᱚᱢᱠᱮ ᱡᱚᱦᱟᱨ ᱜᱮ᱾ ᱦᱮᱸ, ᱡᱚᱦᱟᱨ ᱜᱮ᱾ ᱜᱚᱢᱠᱮ, ᱱᱚᱣᱟ ᱫᱚᱠᱟᱱ ᱚᱠᱟ ᱠᱷᱚᱱ ᱵᱮᱱ ᱟᱹᱜᱩ ᱟᱠᱟᱫᱟ? ᱟᱹᱞᱤᱧ ᱫᱚᱞᱤᱧ ᱟᱹᱜᱩ ᱟᱠᱟᱫᱟ ᱱᱚᱣᱟ ᱡᱷᱟᱲᱜᱨᱟᱢ ᱠᱷᱚᱱᱟᱜ᱾ ᱟᱪᱪᱷᱟ, ᱟᱹᱵᱤᱱᱟᱜ ᱠᱟᱹᱴᱤᱡ ᱧᱩᱛᱩᱢ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱞᱚᱠᱠᱷᱚᱱ ᱴᱩᱰᱩ᱾ ᱱᱚᱰᱮ ᱪᱮᱫ ᱠᱚᱵᱮᱱ ᱟᱹᱜᱩ ᱟᱠᱟᱫᱟ? ᱱᱚᱰᱮ ᱞᱤᱧ ᱟᱹᱜᱩ ᱟᱠᱟᱫᱟ ᱱᱚᱣᱟ ᱞᱩᱜᱽᱲᱤ ᱠᱚ ᱢᱮᱱᱟᱜᱼᱟ, ᱫᱷᱩᱛᱤ ᱠᱚ ᱢᱮᱱᱟᱜᱼᱟ, ᱠᱟᱹᱴᱤᱡ ᱜᱤᱫᱽᱨᱟᱹ ᱫᱷᱩᱛᱤ ᱠᱚ ᱢᱮᱱᱟᱜᱼᱟ, ᱥᱟᱹᱲᱤ ᱠᱚ ᱢᱮᱱᱟᱜᱼᱟ, ᱟᱨ ᱚᱱᱟ ᱥᱟᱶᱛᱮ ᱢᱮᱱᱟᱜ ᱛᱟᱹᱞᱤᱧᱟ ᱯᱩᱛᱷᱤ ᱠᱚ᱾ ᱟᱪᱪᱷᱟ, ᱱᱚᱜᱼᱚ ᱱᱚᱣᱟ ᱦᱟᱸᱜ ᱞᱤᱧ ᱦᱟᱛᱟᱣ ᱞᱟᱹᱜᱤᱫᱼᱟ, ᱱᱚᱣᱟ ᱫᱚ ᱪᱮᱫ ᱞᱮᱠᱟ ᱫᱟᱢ? ᱟᱪᱪᱷᱟ, ᱱᱚᱣᱟ ᱠᱚᱫᱚ ᱫᱟᱢ ᱢᱮᱱᱟᱜᱼᱟ 100 ᱴᱟᱠᱟ, 120 ᱴᱟᱠᱟ, ᱵᱤᱵᱷᱤᱱᱱᱚ ᱨᱚᱠᱚᱢᱟᱜ ᱢᱮᱱᱟᱜᱼᱟ᱾ ᱟᱨ ᱤᱭᱟᱹ ᱠᱚᱫᱚ, ᱚᱱᱟ ᱯᱟᱹᱧᱪᱤ ᱫᱷᱩᱛᱤ ᱠᱚ ᱪᱮᱫ ᱞᱮᱠᱟ ᱫᱟᱢ? ᱯᱟᱹᱧᱪᱤ ᱠᱚ ᱢᱮᱱᱟᱜᱼᱟ ᱤᱱᱠᱟᱹ 500 ᱴᱟᱠᱟ, 550 ᱴᱟᱠᱟ᱾ ᱫᱷᱩᱛᱤ ᱠᱚ ᱦᱤᱡᱩᱜᱼᱟ ᱤᱱᱠᱟᱹ 300 ᱴᱟᱠᱟ, 400 ᱴᱟᱠᱟ᱾ ᱵᱤᱵᱷᱤᱱᱱᱚ ᱨᱚᱠᱚᱢ ᱠᱳᱣᱟᱞᱤᱴᱤ ᱨᱮᱭᱟᱜ ᱢᱮᱱᱟᱜᱼᱟ᱾ ᱴᱷᱤᱠ ᱜᱮᱭᱟ, ᱤᱭᱟᱹ, ᱟᱹᱵᱤᱱᱟᱜ ᱫᱚᱠᱟᱱ ᱱᱟᱢᱵᱟᱨ ᱛᱤᱱᱟᱹᱜ ᱢᱮᱱᱟᱜᱼᱟ? ᱟᱹᱞᱤᱧᱟᱜ ᱫᱚᱠᱟᱱ ᱨᱮᱱᱟᱜ ᱱᱟᱢᱵᱟᱨ 18, 18, 19 ᱱᱟᱢᱵᱟᱨ᱾ 18, 19 ᱱᱟᱢᱵᱟᱨ ᱫᱚᱠᱟᱱ ᱠᱟᱱ ᱛᱟᱵᱚᱱᱟ ᱛᱟᱦᱚᱞᱮ᱾ ᱟᱨ ᱯᱷᱳᱱ ᱱᱟᱢᱵᱟᱨ ᱠᱟᱹᱴᱤᱡ ᱞᱟᱹᱭ ᱵᱤᱱ᱾ ᱠᱟᱱᱟ, ᱟᱹᱰᱤ ᱪᱚᱨᱚᱠ ᱠᱚ ᱞᱮᱴᱚ ᱟᱠᱟᱫᱼᱟ᱾ ᱟᱵᱚᱣᱟᱜ ᱡᱟᱦᱟᱸ ᱡᱟᱹᱛᱤᱭᱟᱹᱨᱤ ᱡᱟᱦᱟᱸ ᱢᱟᱱᱮ ᱢᱮᱱᱟᱜ ᱛᱟᱵᱚ, ᱟᱵᱚᱣᱟᱜ ᱯᱟᱨᱟᱵᱽ ᱯᱩᱱᱟᱹᱭ ᱨᱮ, ᱥᱟᱠᱨᱟᱛ ᱨᱮ ᱡᱟᱦᱟᱸ ᱞᱮᱴᱚ ᱠᱚ, ᱟᱹᱰᱤ ᱵᱷᱟᱹᱜᱤ ᱵᱩᱡᱷᱟᱹᱜ ᱠᱟᱱᱟ᱾ ᱮᱱᱛᱮ ᱱᱚᱣᱟ ᱡᱚᱢ ᱠᱟᱛᱮ ᱧᱮᱞᱚᱜ ᱠᱟᱱᱟ, ᱟᱫᱚ ᱠᱷᱩᱵ ᱪᱚᱨᱚᱠ ᱵᱩᱡᱷᱟᱹᱜ ᱠᱟᱱᱟ, ᱦᱮᱸ᱾ ᱢᱤᱫ ᱫᱷᱟᱣ ᱱᱚᱜᱼᱚᱭ ᱞᱤᱧ ᱡᱚᱢᱮᱫ, ᱱᱚᱜᱼᱚ ᱱᱟ ᱟᱹᱰᱤ ᱥᱤᱵᱤᱞ ᱜᱮ ᱵᱩᱡᱷᱟᱹᱜ ᱠᱟᱱᱟ᱾ ᱟᱫᱚ ᱟᱯᱮ ᱦᱚᱸ ᱱᱚᱝᱠᱟ ᱦᱤᱡᱩᱜ ᱛᱟᱵᱚᱱ ᱯᱮ, ᱫᱤᱥᱚᱢ ᱯᱮᱲᱟ ᱠᱚ, ᱟᱹᱛᱩ ᱯᱮᱲᱟ ᱠᱚ᱾ ᱛᱮᱦᱮᱧ ᱟᱹᱰᱤ ᱥᱮᱨᱢᱟ ᱯᱚᱨᱮ ᱛᱮᱦᱮᱧ ᱱᱚᱣᱟ ᱠᱚᱞᱞᱟᱱᱤ 5 ᱱᱚᱢᱵᱚᱨ ᱨᱮ ᱡᱟᱦᱟᱸ ᱟᱹᱫᱤᱵᱟᱹᱥᱤ ᱢᱮᱞᱟ ᱨᱮᱠᱚ ᱥᱟᱯᱲᱟᱣ ᱟᱠᱟᱫ ᱡᱤᱞ ᱯᱤᱴᱷᱟᱹ, ᱞᱮᱴᱚ, ᱦᱟᱣ, ᱟᱜᱼᱥᱟᱨ, ᱠᱟᱹᱯᱤ, ᱥᱟᱱᱟᱢ ᱞᱮᱠᱟᱱᱟᱜ ᱜᱮ ᱱᱚᱰᱮ ᱠᱚ ᱱᱚᱣᱟ ᱥᱴᱚᱞ ᱠᱚᱨᱮ ᱠᱚ ᱫᱚᱦᱚ ᱟᱠᱟᱫ ᱛᱟᱵᱚᱱᱟ᱾ ᱟᱪᱪᱷᱟ, ᱱᱚᱛᱮ ᱟᱹᱵᱤᱱ, ᱢᱟ, ᱜᱚᱢᱠᱮ, ᱪᱮᱫ ᱞᱮᱠᱟ ᱵᱩᱡᱷᱟᱹᱜ ᱠᱟᱱᱟ ᱟᱹᱵᱤᱱ ᱡᱚᱢᱮᱫ ᱫᱚ? ᱟᱹᱰᱤ ᱥᱤᱵᱤᱞ ᱠᱟᱱᱟ᱾ ᱚᱠᱟ ᱠᱷᱚᱱ ᱵᱤᱱ ᱦᱮᱡ ᱟᱠᱟᱱᱟ ᱟᱹᱵᱤᱱ ᱫᱚ? ᱟᱹᱞᱤᱧ ᱫᱚ ᱱᱚᱰᱮ ᱠᱚᱞᱞᱟᱱᱤ ᱨᱮᱱ ᱠᱟᱱᱟᱞᱤᱧ᱾ ᱟᱨ ᱚᱲᱟᱜ ᱛᱟᱹᱵᱤᱱ ᱫᱚ ᱚᱠᱟᱨᱮ? ᱚᱲᱟᱜ ᱛᱟᱹᱞᱤᱧ ᱫᱚ ᱦᱟᱱᱟ ᱯᱩᱨᱩᱞᱤᱭᱟᱹ ᱫᱤᱥᱚᱢ᱾ ᱟᱪᱪᱷᱟ, ᱛᱟᱦᱚᱞᱮ ᱯᱩᱨᱩᱞᱤᱭᱟᱹ ᱫᱤᱥᱚᱢ ᱠᱷᱚᱱ ᱱᱚᱰᱮ ᱵᱤᱱ ᱦᱮᱡ ᱟᱠᱟᱱᱟ? ᱛᱟᱦᱚᱞᱮ ᱱᱚᱣᱟ ᱞᱮᱴᱚ ᱪᱮᱫ ᱞᱮᱠᱟ ᱵᱩᱡᱷᱟᱹᱜ ᱠᱟᱱᱟ? ᱟᱹᱰᱤ ᱥᱤᱵᱤᱞ ᱠᱟᱱᱟ᱾ ᱟᱪᱪᱷᱟ, ᱟᱪᱪᱷᱟ᱾ ᱟᱨ ᱟᱹᱵᱤᱱ ᱫᱚ? ᱱᱚᱣᱟ ᱞᱮᱴᱚ ᱧᱟᱢ ᱠᱟᱛᱮ ᱠᱷᱩᱵ ᱵᱷᱟᱹᱜᱤ ᱵᱩᱡᱷᱟᱹᱜ ᱠᱟᱱᱟ, ᱡᱮᱨᱚᱠᱚᱢ ᱥᱟᱠᱨᱟᱛ ᱨᱮ, ᱥᱚᱦᱨᱟᱭ ᱨᱮᱵᱚᱱ ᱡᱚᱢᱟ, ᱟᱨ ᱱᱚᱣᱟ ᱛᱮᱦᱮᱧ ᱱᱚᱣᱟ ᱢᱮᱞᱟ ᱨᱮ ᱡᱮ ᱞᱮᱴᱚ ᱧᱟᱢᱚᱜ ᱠᱟᱱᱟ ᱥᱟᱱᱛᱟᱲᱟᱜ, ᱚᱱᱟ ᱜᱮ ᱦᱩᱭᱩᱜ ᱠᱟᱱᱟ ᱡᱚᱛᱚ ᱠᱷᱚᱱᱟᱜ ᱨᱟᱹᱥᱠᱟᱹ ᱨᱮᱭᱟᱜ ᱠᱟᱛᱷᱟ᱾ ᱟᱨ ᱞᱮᱴᱚ ᱟᱨᱦᱚᱸ ᱵᱷᱟᱹᱜᱤ ᱵᱷᱟᱹᱜᱤ ᱦᱩᱭᱩᱜ ᱠᱟᱱᱟ, ᱮᱵᱚᱝ ᱚᱱᱟ ᱥᱟᱞᱟᱜ ᱡᱤᱞ ᱯᱤᱴᱷᱟᱹ ᱠᱚ ᱠᱷᱩᱵ ᱵᱷᱟᱹᱜᱤ ᱦᱩᱭᱩᱜ ᱠᱟᱱᱟ, ᱡᱮᱱᱚ ᱟᱨ ᱱᱚᱝᱠᱟ ᱜᱮ ᱦᱩᱭᱩᱜ ᱢᱟ ᱮᱵᱚᱝ ᱡᱷᱚᱛᱚ ᱦᱚᱲ ᱠᱚ ᱥᱟᱨᱦᱟᱣ ᱠᱚᱢᱟ᱾ ᱟᱹᱰᱤ ᱟᱹᱰᱤ ᱥᱟᱨᱦᱟᱣ᱾ ᱦᱤᱡᱩᱜ ᱛᱟᱵᱚᱱ ᱯᱮ, ᱱᱚᱰᱮ ᱱᱚᱣᱟ ᱞᱩᱜᱽᱲᱤ ᱫᱚᱠᱟᱱ ᱢᱮᱱᱟᱜᱼᱟ, 18-19 ᱱᱟᱢᱵᱟᱨ᱾ ᱦᱮᱸ, ᱱᱚᱣᱟ ᱫᱚᱠᱟᱱ ᱠᱷᱚᱱ ᱜᱮ ᱟᱯᱮ ᱟᱹᱰᱤ ᱨᱚᱠᱚᱢᱟᱜ ᱡᱤᱱᱤᱥ ᱯᱮ ᱧᱟᱢ ᱫᱟᱲᱮᱭᱟᱜᱼᱟ᱾ ᱱᱚᱰᱮ ᱜᱮ ᱯᱩᱛᱷᱤ ᱠᱚᱦᱚᱸ ᱧᱟᱢᱚᱜ ᱠᱟᱱᱟ᱾ ᱤᱱᱟᱹ ᱥᱟᱞᱟᱜ ᱛᱮ ᱟᱵᱚᱣᱟᱜ ᱯᱟᱹᱧᱪᱤ ᱥᱟᱹᱲᱤ, ᱯᱟᱹᱧᱪᱤ ᱫᱷᱩᱛᱤ ᱠᱚ, ᱫᱟᱹᱦᱲᱤ ᱠᱚ, ᱡᱚᱛᱚ ᱨᱚᱠᱚᱢᱟᱜ ᱜᱮ ᱧᱟᱢᱚᱜ ᱠᱟᱱᱟ᱾ ᱟᱯᱮ ᱱᱚᱰᱮ ᱠᱷᱚᱱ ᱯᱮ ᱠᱷᱮᱡᱟᱭ ᱫᱟᱲᱮᱭᱟᱜᱼᱟ ᱠᱚᱢ ᱥᱚᱢ ᱛᱮ᱾ ᱜᱚᱝᱠᱮ, ᱛᱟᱦᱚᱞᱮ ᱵᱳᱭ ᱠᱚᱦᱚᱸ ᱱᱚᱰᱮ ᱜᱮ ᱧᱟᱢᱚᱜ ᱠᱟᱱᱟ, ᱛᱟᱭ ᱛᱚ? ᱦᱮᱸ᱾ ᱟᱪᱪᱷᱟ, ᱵᱳᱭ ᱠᱚᱫᱚ ᱚᱱᱠᱟ ᱥᱮᱨᱮᱧ ᱨᱮᱱ ᱠᱚ? ᱦᱮᱸ, ᱡᱚᱛᱚ ᱞᱮᱠᱟᱱ ᱵᱳᱭ ᱜᱮ ᱧᱟᱢᱚᱜ ᱠᱟᱱᱟ, ᱥᱮᱨᱮᱧ ᱵᱳᱭ, ᱥᱤᱱᱮᱢᱟ ᱨᱮᱱᱟᱜ ᱵᱳᱭ, ᱥᱮᱬᱟ ᱡᱚᱛᱚ ᱨᱚᱠᱚᱢᱟᱜ ᱜᱮ ᱟᱵᱚ ᱥᱟᱱᱛᱟᱲᱟᱜ ᱡᱟᱦᱟᱱᱟᱜ ᱵᱳᱭ ᱟᱨᱠᱤ ᱫᱚᱨᱠᱟᱨᱚᱜᱼᱟ, ᱟᱯᱮ ᱟᱨᱠᱤ ᱥᱟᱞᱟᱜ ᱠᱚ ᱡᱳᱜᱟᱡᱳᱜᱽ ᱢᱟ᱾ ᱯᱷᱳᱱ ᱱᱟᱢᱵᱟᱨ ᱠᱚ ᱢᱮᱱᱟᱜᱼᱟ, ᱯᱷᱳᱱ ᱱᱟᱢᱵᱟᱨ ᱠᱚᱛᱮ ᱠᱚ ᱡᱳᱜᱟᱡᱳᱜᱽ ᱢᱟ᱾ ᱛᱟᱦᱚᱞᱮ ᱠᱷᱟᱱ ᱱᱚᱜᱼᱚᱭ ᱱᱮᱣᱛᱟ ᱛᱟᱦᱮᱱ ᱠᱟᱱᱟ ᱱᱚᱣᱟ ᱟᱹᱫᱤᱵᱟᱹᱥᱤ ᱢᱟᱨᱠᱮᱴ ᱦᱤᱡᱩᱜ ᱛᱟᱵᱚᱱ ᱯᱮ ᱠᱚᱞᱞᱟᱱᱤ ᱨᱮᱱᱟᱜ᱾ ᱱᱚᱰᱮ ᱠᱷᱚᱱ ᱟᱯᱮ ᱟᱹᱰᱤ ᱨᱚᱠᱚᱢ ᱯᱩᱛᱷᱤ ᱠᱚᱯᱮ ᱧᱟᱢ ᱫᱟᱲᱮᱭᱟᱜ ᱠᱟᱱᱟ᱾ ᱤᱱᱟᱹ ᱯᱚᱨᱮ ᱡᱚᱛᱚ ᱨᱚᱠᱚᱢᱟᱜ ᱜᱮ ᱟᱯᱮ ᱪᱮᱫ ᱪᱮᱫ ᱞᱟᱜᱟᱜ ᱠᱟᱱ ᱛᱟᱯᱮᱭᱟ, ᱡᱚᱛᱚ ᱜᱮ ᱱᱚᱰᱮ ᱯᱮ ᱧᱟᱢᱟ᱾ ᱫᱮᱞᱟ ᱫᱮᱞᱟ ᱟᱯᱮ ᱴᱷᱮᱱ ᱱᱮᱣᱛᱟ ᱛᱟᱦᱮᱱ ᱠᱟᱱᱟ, ᱟᱯᱮ ᱱᱚᱣᱟ ᱟᱹᱫᱤᱵᱟᱹᱥᱤ ᱢᱮᱞᱟ ᱦᱤᱡᱩᱜ ᱛᱟᱵᱚᱱ ᱯᱮ᱾ ᱢᱟ ᱛᱟᱦᱚᱞᱮ ᱜᱚᱢᱠᱮ ᱡᱚᱦᱟᱨ ᱜᱮ᱾ ᱥᱚᱝᱠᱚᱨ ᱢᱟᱨᱰᱤ ᱵᱟᱝ? ᱥᱮ ᱱᱚᱝᱠᱟᱱ ᱯᱟᱹᱴᱷᱩᱣᱟᱹ ᱠᱚ ᱟᱵᱚ ᱛᱟᱞᱟᱨᱮ ᱥᱮᱴᱮᱨ ᱟᱠᱟᱱᱟ᱾ ᱩᱱᱠᱤᱱ ᱫᱚᱠᱤᱱ ᱦᱩᱭᱩᱜ ᱠᱟᱱᱟ ᱢᱟᱹᱱ ᱥᱟᱵᱚᱱ ᱢᱩᱨᱢᱩ᱾ ᱱᱩᱠᱤᱱ ᱦᱚᱸ ᱵᱤᱨ ᱥᱚᱲᱚ ᱛᱟᱞᱟᱛᱮ ᱥᱟᱶᱛᱮ ᱩᱛᱛᱚᱨᱤᱭᱚ ᱟᱨ ᱵᱟᱦᱟ ᱥᱟᱯᱲᱟᱣ ᱛᱟᱞᱟᱛᱮ ᱟᱫᱚᱨ ᱫᱟᱨᱟᱢ ᱠᱟᱱᱟ᱾ ᱟᱫᱚ ᱵᱚᱱ ᱱᱮᱦᱚᱨ ᱠᱟᱱᱟ ᱢᱟᱱᱚᱱᱤᱭᱟ ᱫᱩᱞᱟᱹᱲᱤ ᱥᱚᱨᱮᱱ ᱜᱚᱢᱠᱮ ᱛᱟᱹᱠᱤᱱ᱾ ᱟᱞᱚᱯᱮ ᱢᱚᱱᱮᱭᱟ ᱵᱟᱝ ᱫᱷᱟᱨ ᱜᱮᱭᱟ᱾ ᱭᱟ, ᱪᱮᱫ ᱮᱢ ᱪᱤᱠᱟᱹᱭᱟ? ᱟᱢ ᱡᱮᱱᱚ ᱦᱟᱛᱟᱣ ᱠᱚ᱾ ᱨᱮᱱᱟᱜ ᱢᱟ ᱢᱩᱪᱟᱹᱫ ᱵᱟᱹᱱᱩᱜ, ᱢᱮᱱᱠᱷᱟᱱ ᱛᱮᱜᱮ ᱡᱚᱜᱟᱣ ᱡᱚᱛᱚᱱ ᱞᱟᱜᱟᱣ ᱞᱮᱭᱟ᱾ ᱫᱮᱞᱟ, ᱠᱟᱛᱷᱟ ᱫᱚ ᱟᱭᱢᱟ ᱜᱟᱞᱚᱪ ᱦᱩᱭᱩᱜ ᱠᱟᱱᱟ, ᱠᱟᱛᱷᱟ ᱫᱚ ᱵᱟᱹᱧ ᱵᱟᱹᱲᱛᱤ ᱛᱟᱵᱚᱱᱟ᱾ ᱱᱚᱜᱼᱚᱭ ᱢᱟᱜᱽ ᱥᱤᱢ ᱨᱤᱞᱟᱹᱢᱟᱞᱟ ᱥᱟᱶᱛᱟ ᱱᱟᱭ ᱱᱟᱯᱟᱭ ᱵᱚᱱ ᱫᱚᱦᱚ ᱫᱟᱲᱮᱭᱟᱜᱼᱟ᱾ ᱱᱚᱣᱟ ᱜᱮ ᱱᱤᱛᱚᱜ ᱥᱚᱢᱚᱭ ᱪᱮᱞᱮᱧᱡᱽ ᱵᱟ ᱱᱤᱛᱚᱜ ᱥᱚᱢᱚᱭ ᱟᱵᱚᱣᱟᱜ ᱢᱤᱫᱴᱮᱱ ᱠᱤᱨᱟᱹ ᱦᱟᱛᱟᱣ ᱨᱮᱱᱟᱜ ᱢᱟᱹᱦᱤᱛ᱾ ᱱᱚᱣᱟ ᱢᱮᱞᱟ ᱦᱚᱸ ᱚᱱᱟ ᱜᱮ ᱩᱫᱩᱜ ᱫᱤᱥᱟᱹ ᱟᱵᱚᱱᱟ᱾ ᱱᱤᱭᱟᱹ ᱜᱮ, ᱵᱮᱥᱤ ᱠᱟᱛᱷᱟ ᱫᱚ ᱵᱟᱹᱧ ᱵᱟᱹᱲᱛᱤ ᱛᱟᱵᱚᱱᱟ᱾ ᱟᱫᱚ ᱟᱡ ᱟᱡ ᱛᱮ ᱟᱭᱟᱜ ᱠᱟᱛᱷᱟ ᱫᱚ ᱵᱟᱭ ᱞᱟᱹᱭᱟ, ᱠᱟᱨᱚᱱ ᱚᱱᱟᱛᱮ ᱱᱟᱥᱮᱱᱟᱜ ᱤᱧ ᱜᱤᱧ ᱞᱟᱹᱭ ᱞᱮᱜᱮ᱾ ᱜᱚᱢᱠᱮ 6-7ᱴᱤ ᱥᱠᱩᱞᱮ ᱪᱟᱞᱟᱣᱟ, ᱡᱟᱦᱟᱸ ᱨᱮᱫᱚ ᱟᱡ ᱜᱮ ᱯᱷᱟᱭᱱᱟᱱᱥᱟ, ᱢᱚᱴᱟᱢᱩᱴᱤ ᱟᱭᱢᱟ ᱩᱛᱟᱹᱨ ᱢᱮᱰᱟᱢ, ᱴᱤᱪᱟᱨ, ᱥᱴᱩᱰᱮᱱᱴ ᱠᱚ ᱢᱮᱱᱟᱜ ᱠᱚᱣᱟ᱾ ᱟᱫᱚ ᱱᱚᱝᱠᱟᱱ ᱜᱚᱢᱠᱮ ᱛᱟᱦᱮᱸ ᱠᱟᱛᱮ ᱥᱟᱹᱨᱤ ᱥᱟᱹᱨᱤ ᱜᱮ ᱟᱹᱰᱤ ᱜᱚᱨᱚᱵᱽ ᱞᱮ ᱵᱩᱡᱟ᱾ ᱟᱨ ᱵᱚᱨᱫᱷᱚᱢᱟᱱ ᱢᱮᱰᱤᱠᱮᱞ ᱠᱚᱞᱮᱡᱽ ᱨᱮ ᱟᱨ ᱥᱟᱨᱡᱮᱱ ᱵᱤᱵᱷᱟᱜᱽ ᱨᱮᱱ ᱠᱟᱱᱟᱭ᱾ ᱟᱹᱰᱤ ᱟᱭᱟᱜ ᱛᱤ ᱛᱮ ᱱᱚᱰᱮ ᱛᱤ ᱡᱩᱫᱤ ᱠᱟᱹᱴᱩᱵ ᱯᱮ ᱧᱮᱞ ᱛᱟᱭᱟ, ᱰᱚᱠᱴᱚᱨ ᱥᱩᱱᱤᱞ ᱢᱩᱨᱢᱩ ᱜᱚᱢᱠᱮᱭᱟᱜ ᱱᱚᱰᱮ ᱰᱟᱹᱝᱨᱤ ᱠᱟᱰᱟ ᱛᱟᱨᱮᱱ ᱨᱮ ᱤᱭᱟᱹ ᱵᱚᱱ ᱫᱚᱦᱚ ᱠᱷᱟᱡ, ᱱᱚᱣᱟ ᱜᱮ ᱥᱟᱸᱫᱮᱥ᱾ ᱟᱨ ᱟᱭᱢᱟ ᱵᱟᱹᱵᱩ ᱢᱟᱹᱭ, ᱟᱵᱚ ᱟᱭᱢᱟ ᱠᱚᱜᱮ ᱚᱞᱪᱤᱠᱤ ᱵᱟᱝᱵᱚᱱ ᱵᱟᱲᱟᱭᱟ᱾ ᱢᱤᱥᱚᱱ 2025 ᱚᱞᱪᱤᱠᱤ ᱨᱮᱱᱟᱜ ᱠᱟᱛᱷᱟ ᱡᱚᱛᱚ ᱦᱚᱲ ᱜᱮ ᱯᱨᱚᱪᱟᱨ ᱯᱨᱚᱥᱟᱨ ᱫᱟ, ᱠᱤᱱᱛᱩ ᱯᱨᱮᱠᱴᱤᱠᱟᱞ ᱠᱟᱹᱢᱤ ᱨᱮᱫᱚ ᱠᱷᱩᱵ ᱠᱚᱢ᱾ ᱟᱯᱱᱟᱨ ᱜᱮ ᱜᱟᱛᱮ ᱠᱟᱱᱟᱞᱮ, ᱟᱞᱮ ᱫᱚ ᱯᱩᱨᱩᱞᱤᱭᱟᱹ ᱡᱮᱞᱟ ᱱᱚᱯᱲᱟ ᱦᱟᱭ ᱥᱠᱩᱞ ᱨᱮ ᱵᱷᱟᱵᱽᱱᱟᱭ ᱫᱚ ᱟᱞᱮ ᱨᱮᱱ ᱵᱚᱭᱦᱟ ᱞᱮᱠᱟ ᱠᱟᱱᱟᱭ᱾ ᱟᱨ ᱯᱟᱹᱪᱩᱫᱟ ᱛᱟᱞᱮ ᱫᱚ ᱟᱞᱮ ᱢᱤᱫ ᱥᱟᱶᱛᱮ, ᱚᱱᱟᱛᱮ ᱟᱹᱰᱤ ᱜᱚᱨᱚᱵᱽ ᱵᱩᱡᱩᱜᱼᱟ ᱡᱮ ᱵᱟᱝ ᱡᱟᱱᱟᱢ ᱟᱲᱟᱝ ᱛᱮ ᱥᱮᱪᱮᱫ ᱥᱩᱢᱩᱝ ᱫᱚ ᱵᱟᱝ, ᱡᱟᱱᱟᱢ ᱟᱲᱟᱝ ᱛᱮ ᱛᱮᱦᱮᱧ ᱞᱟᱨᱱᱤᱝ ᱯᱚᱨᱮ ᱟᱨᱱᱤᱝ ᱦᱚᱸ ᱡᱤᱛᱠᱟᱹᱨ ᱢᱟᱨᱟᱝ ᱵᱩᱨᱩ ᱦᱤᱛᱞᱟᱹᱭ, ᱡᱟᱦᱮᱨ ᱟᱭᱳ ᱦᱤᱛᱞᱟᱹᱭ, ᱢᱚᱬᱮ ᱠᱚ ᱛᱩᱨᱩᱭ ᱠᱚ ᱦᱤᱛᱞᱟᱹᱭ᱾ ᱟᱭᱢᱟ ᱥᱟᱨᱦᱟᱣ, ᱟᱭᱢᱟ ᱡᱚᱦᱟᱨ᱾ 100 ᱴᱟᱠᱟ, ᱦᱟᱱᱟ 80 ᱴᱟᱠᱟ, ᱦᱟᱱᱟ 50 ᱴᱟᱠᱟ, ᱚᱱᱠᱟ ᱩᱜᱽᱞᱤ ᱨᱮᱱᱟᱜ ᱫᱟᱢ᱾ ᱱᱚᱛᱮ ᱠᱷᱚᱡ ᱯᱟᱨᱚᱢ ᱟᱠᱟᱫ᱾ ᱟᱨ ᱥᱟᱶᱛᱮ ᱨᱟᱡᱩ ᱢᱩᱨᱢᱩ ᱜᱚᱢᱠᱮ, ᱱᱩᱠᱤᱱ ᱦᱚᱸ ᱱᱚᱣᱟ ᱯᱚᱨᱮᱨ ᱵᱚᱪᱷᱚᱨ ᱨᱮ ᱵᱮᱥ ᱢᱟᱱᱰᱤ ᱜᱚᱢᱠᱮ᱾ ᱛᱤ ᱵᱚᱱ ᱛᱷᱟᱭᱚ ᱡᱚᱝ ᱢᱟ᱾ ᱡᱟᱦᱟᱸᱭ ᱠᱚᱞᱞᱟᱱᱤ ᱨᱮ ᱟᱵᱚ ᱵᱟᱵᱚᱱ ᱠᱩᱠᱞᱤᱭᱟ ᱡᱮ ᱟᱵᱚ ᱱᱚᱣᱟ ᱱᱚᱝᱠᱟᱱ ᱤᱭᱩᱱᱤᱵᱷᱟᱨᱥᱤᱴᱤ ᱨᱮ ᱥᱟᱱᱛᱟᱲᱤ ᱟᱲᱟᱝ ᱛᱮ ᱚᱞᱚᱜ ᱨᱮᱱᱟᱜ ᱥᱮᱪᱮᱫ ᱨᱮᱱᱟᱜ ᱥᱩᱡᱳᱜᱽ ᱵᱚᱱ ᱧᱟᱢᱟ᱾ ᱮᱵᱚᱝ ᱥᱩᱫᱷᱩ ᱛᱟ ᱫᱚ ᱵᱟᱝ, ᱟᱵᱚᱨᱮᱱ ᱱᱚᱜᱼᱚ ᱱᱚᱣᱟ ᱠᱚ ᱪᱮᱫ ᱞᱮᱠᱟ ᱫᱟᱢ? ᱥᱮᱪᱮᱫ ᱠᱷᱚᱱᱟᱜ ᱟᱨ ᱱᱚᱣᱟ ᱠᱚᱫᱚ? 600, 700᱾ ᱱᱚᱣᱟ ᱠᱚ ᱜᱚᱨᱚᱵᱽ ᱥᱮᱪᱮᱫ ᱦᱩᱭ ᱫᱟᱲᱮᱭᱟᱜᱼᱟ᱾ ᱛᱚ ᱩᱱᱠᱤᱱ ᱫᱚ ᱱᱚᱣᱟ ᱥᱮᱴᱮᱨ ᱟᱠᱟᱱ ᱠᱷᱟᱹᱛᱤᱨ ᱜᱮ ᱟᱞᱮᱭᱟᱜ ᱛᱮᱦᱮᱧᱟᱜ ᱡᱟᱦᱟᱸ ᱟᱠᱷᱲᱟ, ᱚᱱᱟ ᱫᱚᱞᱮ ᱮᱛᱚᱦᱚᱵᱟ᱾ ᱤᱱᱟᱹ ᱛᱟᱞᱟᱨᱮ ᱡᱟᱦᱟᱸᱭ ᱢᱟᱹᱱᱟᱱ ᱯᱮᱲᱟ ᱠᱚ ᱛᱟᱦᱮᱸ ᱠᱟᱱᱟ, ᱩᱱᱠᱩ ᱴᱷᱮᱱ ᱠᱷᱚᱱ ᱫᱟᱢᱟᱱ ᱥᱚᱵᱨᱮ ᱜᱚᱢᱠᱮ ᱛᱟᱹᱠᱤᱱ ᱦᱩᱭᱩᱜ ᱠᱟᱱ ᱢᱮᱞᱟ ᱨᱮᱱᱟᱜ ᱠᱚᱢᱤᱴᱤ ᱢᱚᱦᱟᱫᱮᱵ ᱴᱩᱰᱩ ᱜᱚᱢᱠᱮ, ᱥᱤᱝᱨᱟᱹᱭ ᱥᱚᱨᱮᱱ ᱜᱚᱢᱠᱮ, ᱡᱟᱦᱟᱸᱭ ᱫᱚ ᱞᱟᱹᱴᱩ ᱠᱟᱹᱯᱤ ᱫᱚ ᱠᱟᱛᱷᱟ ᱠᱷᱚᱱᱟᱜ ᱨᱟᱦᱟ ᱵᱷᱟᱜᱮ, ᱨᱟᱦᱟ ᱵᱮᱥ᱾ ᱚᱱᱠᱟᱱ ᱡᱟᱭᱜᱟ ᱨᱮ ᱫᱚᱦᱚ ᱨᱮᱱᱟᱜ ᱠᱩᱠᱢᱩ ᱢᱮᱱᱟᱭ ᱛᱟᱵᱚᱱᱟ ᱞᱚ ᱥᱴᱩᱰᱮᱱᱴ᱾ ᱡᱟᱦᱟᱸ ᱨᱮ ᱡᱟᱦᱟᱸ ᱨᱮ ᱥᱚᱨᱠᱟᱨ ᱠᱚ ᱫᱟᱞ ᱢᱮᱭᱟ, ᱢᱮᱞᱟ ᱨᱮᱱᱟᱜ ᱢᱤᱫᱴᱮᱱ ᱩᱫᱽᱫᱮᱥᱥᱚ ᱦᱩᱭᱩᱜ ᱠᱟᱱᱟ ᱡᱮ ᱟᱵᱚ ᱥᱟᱱᱛᱟᱲ ᱠᱚ ᱡᱩᱢᱤᱫ ᱪᱤᱠᱟᱹ ᱛᱮᱵᱚᱱ ᱛᱟᱦᱮᱱᱟ, ᱱᱚᱣᱟ ᱡᱩᱢᱤᱫ ᱨᱮᱱᱟᱜ ᱟᱨ ᱢᱤᱫᱴᱮᱱ ᱢᱟᱫᱽᱫᱷᱚᱢ ᱠᱟᱱᱟ ᱢᱮᱞᱟ᱾ ᱦᱚᱭᱛᱳ ᱠᱳᱱᱳ ᱵᱤᱥᱮᱥ ᱠᱟᱹᱢᱤᱛᱮ ᱟᱢᱟᱜ ᱚᱲᱟᱜ ᱵᱟᱹᱧ ᱥᱮᱱ ᱫᱟᱲᱮᱭᱟᱜ ᱠᱟᱱᱟ, ᱦᱚᱭᱛᱳ ᱠᱟᱹᱢᱤ ᱪᱟᱯ ᱛᱮ ᱞᱟᱡ ᱫᱟᱠᱟ ᱡᱚᱜᱟᱣ ᱵᱷᱟᱛᱟᱣ ᱞᱟᱹᱜᱤᱫ ᱛᱮ ᱟᱢ ᱴᱷᱮᱱ ᱯᱮᱲᱟᱜ ᱵᱟᱹᱧ ᱥᱮᱱ ᱫᱟᱲᱮᱭᱟᱜ ᱠᱟᱱᱟ, ᱢᱮᱱᱠᱷᱟᱱ ᱛᱮᱦᱮᱧᱟᱜ ᱱᱤᱭᱟᱹ ᱥᱤᱸᱜᱟᱹᱲ ᱨᱮ ᱢᱤᱫ ᱜᱷᱟᱹᱲᱤᱡ ᱞᱟᱹᱜᱤᱫ, ᱟᱫᱷ ᱜᱷᱚᱱᱴᱟ, 1 ᱜᱷᱚᱱᱴᱟ ᱞᱟᱹᱜᱤᱫ ᱡᱩᱫᱤ ᱧᱟᱯᱟᱢ ᱫᱟᱲᱮᱭᱟᱜ ᱠᱷᱟᱱ ᱱᱤᱭᱟᱹ ᱢᱮᱞᱟ ᱛᱷᱨᱩ ᱛᱮ, ᱛᱟᱦᱞᱮ ᱟᱹᱰᱤ ᱜᱟᱱ ᱠᱟᱛᱷᱟ ᱱᱚᱜᱼᱚᱭ ᱛᱚᱨᱟᱝ ᱡᱤᱞ ᱯᱤᱴᱷᱟᱹ ᱞᱮ ᱦᱮᱡ ᱟᱠᱟᱱᱟ, ᱡᱤᱞ ᱯᱤᱴᱷᱟᱹ ᱫᱚᱠᱟᱱ ᱨᱮ᱾ ᱱᱚᱣᱟ ᱟᱹᱰᱤ ᱞᱚᱞᱚ ᱞᱚᱞᱚ ᱠᱚ ᱮᱢ ᱟᱠᱟᱫᱼᱟ᱾ ᱱᱚᱣᱟ ᱧᱮᱞ ᱛᱟᱵᱚᱱ ᱯᱮ, ᱱᱚᱣᱟ ᱫᱚ ᱞᱮᱴᱚ ᱠᱟᱱᱟ, ᱡᱤᱞ ᱞᱮᱴᱚ, ᱟᱹᱰᱤ ᱪᱚᱨᱚᱠ ᱧᱮᱞᱚᱜ ᱠᱟᱱᱟ᱾ ᱟᱨ ᱯᱤᱴᱷᱟᱹ ᱠᱚ ᱧᱟᱢᱚᱜ ᱠᱟᱱᱟ, ᱥᱩᱠᱨᱤ ᱡᱤᱞ ᱯᱤᱴᱷᱟᱹ, ᱥᱤᱢ ᱡᱤᱞ ᱯᱤᱴᱷᱟᱹ᱾ ᱱᱚᱣᱟ ᱵᱚ ᱦᱮᱡ ᱟᱠᱟᱱᱟ, ᱱᱚᱰᱮ ᱵᱚᱱ ᱧᱮᱞᱮᱜᱼᱟ᱾ ᱠᱩᱞᱤ ᱠᱚᱣᱟ ᱵᱚ ᱫᱮᱠᱷᱮ ᱪᱮᱫ ᱞᱮᱠᱟ ᱵᱩᱡᱷᱟᱹᱜ ᱠᱟᱱᱟ, ᱜᱚᱢᱠᱮ ᱠᱚ ᱪᱮᱫ ᱞᱮᱠᱟ ᱵᱩᱡᱷᱟᱹᱜ ᱠᱟᱱᱟ᱾ ᱟᱪᱪᱷᱟ, ᱱᱩᱭ ᱜᱚᱢᱠᱮ ᱵᱚ ᱧᱟᱢ ᱠᱟᱫᱮᱭᱟ, ᱱᱩᱭ ᱜᱚᱢᱠᱮ ᱵᱚ ᱠᱩᱞᱤ ᱞᱮᱜᱮ᱾ ᱥᱟᱵ ᱵᱤᱱ᱾ ᱡᱚᱢ ᱵᱤᱱ, ᱡᱚᱢ ᱞᱮᱵᱤᱱ᱾ ᱟᱪᱪᱷᱟ, ᱱᱩᱭ ᱜᱚᱢᱠᱮ ᱵᱚ ᱠᱩᱞᱤ ᱜᱮ ᱚᱠᱟ ᱠᱷᱚᱱ ᱦᱮᱡ ᱟᱠᱟᱱᱟ᱾ ᱟᱪᱪᱷᱟ, ᱦᱮᱸ ᱜᱚᱢᱠᱮ, ᱞᱟᱹᱭ ᱵᱤᱱ, ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱨᱟᱢᱡᱤᱛ ᱢᱟᱱᱰᱤ ᱧᱩᱛᱩᱢ ᱛᱟᱹᱞᱤᱧ᱾ ᱟᱹᱞᱤᱧ ᱫᱚ ᱢᱟᱹᱡᱷᱤ ᱯᱟᱲᱟ ᱠᱷᱚᱱ ᱞᱤᱧ ᱦᱮᱡ ᱟᱠᱟᱱᱟ, ᱩᱛᱛᱚᱨ 24 ᱯᱚᱨᱜᱚᱱᱟ ᱢᱟᱹᱡᱷᱤ ᱯᱟᱲᱟ ᱠᱷᱚᱱ ᱞᱤᱧ ᱦᱮᱡ ᱟᱠᱟᱱᱟ᱾ ᱛᱚ ᱛᱮᱦᱮᱧ ᱱᱚᱣᱟ ᱠᱚᱞᱞᱟᱱᱤ ᱟᱹᱫᱤᱵᱟᱹᱥᱤ ᱢᱮᱞᱟ ᱨᱮ ᱱᱚᱜᱼᱚᱭ ᱞᱮᱴᱚ ᱞᱤᱧ ᱡᱚᱢᱮᱜᱼᱟ᱾ ᱟᱫᱚ ᱱᱚᱣᱟ ᱞᱮᱴᱚ ᱫᱚ ᱪᱮᱫ ᱞᱮᱴᱚ ᱠᱟᱱᱟ? ᱟᱫᱚ ᱱᱚᱣᱟ ᱢᱟ ᱦᱟᱸᱜ ᱠᱚ ᱞᱟᱹᱭᱮᱜᱼᱟ ᱟᱵᱚ ᱥᱤᱢ ᱡᱤᱞ ᱞᱮᱴᱚ ᱠᱟᱱᱟ᱾ ᱟᱫᱚ ᱡᱚᱢ ᱠᱟᱛᱮ ᱧᱮᱞ ᱦᱩᱭᱩᱜᱼᱟ ᱪᱮᱫ ᱞᱮᱠᱟ ᱵᱩᱡᱷᱟᱹᱜ ᱠᱟᱱᱟ ᱟᱨᱠᱤ᱾ ᱡᱚᱢ ᱞᱮᱵᱤᱱ ᱢᱟᱥᱮ᱾ ᱟᱪᱪᱷᱟ, ᱴᱷᱤᱠ ᱜᱮᱭᱟ, ᱡᱚᱢᱮᱜᱼᱟ ᱞᱤᱧ᱾ ᱦᱮᱸ᱾ ᱟᱨ ᱡᱚᱢ ᱞᱮᱵᱤᱱ, ᱪᱮᱫ ᱞᱮᱠᱟ ᱵᱩᱡᱷᱟᱹᱜ ᱠᱟᱱᱟ, ᱠᱩᱞᱤ ᱵᱤᱱᱟ ᱛᱚᱵᱮ᱾